ᱫᱟᱫᱟ, ᱚᱱᱟᱴᱟᱜ ᱵᱟᱱᱫᱩᱠ ᱫᱚ ᱚᱠᱟᱨᱮᱢ ᱫᱚᱦᱚ ᱟᱠᱟᱫ ᱛᱟᱞᱟᱝᱟ? ᱥᱟᱛᱮ ᱞᱟᱛᱟᱨ ᱨᱮ ᱢᱮᱱᱟᱭᱟ᱾ ᱪᱮᱫ ᱭᱟ ᱯᱮᱴᱮᱨ, ᱤᱧ ᱟᱭᱳ ᱫᱚ ᱟᱢ ᱜᱮᱢ ᱠᱤᱰᱱᱮᱯ ᱟᱠᱟᱫᱮᱭᱟ? ᱮᱭᱟ ᱯᱮᱴᱮᱨ, ᱤᱧ ᱫᱚ ᱥᱚᱪ ᱦᱚᱸ ᱵᱟᱹᱧ ᱥᱚᱪ ᱠᱟᱫ ᱛᱟᱦᱮᱱᱟ ᱟᱢ ᱱᱤᱝᱠᱟᱹᱢ ᱠᱟᱹᱢᱤ ᱫᱚ᱾ ᱫᱟᱫᱟ, ᱤᱠᱟᱹ ᱠᱟᱹᱧ ᱵᱮᱱ, ᱡᱟᱹᱱ ᱠᱷᱟᱹᱭ ᱛᱮᱫᱚ ᱵᱟᱞᱮ ᱠᱤᱰᱱᱮᱯ ᱠᱟᱫᱮᱭᱟ᱾ ᱪᱮᱫ ᱮᱲᱮ ᱠᱷᱟᱡ ᱤᱧ ᱟᱭᱳ ᱫᱚᱯᱮ ᱛᱚᱞ ᱠᱟᱫᱮᱭᱟ ᱭᱟ? ᱨᱟᱲᱟ ᱠᱟᱭ ᱯᱮ᱾ ᱫᱟᱫᱟ, ᱡᱟᱹᱱ ᱠᱷᱟᱹᱭ ᱛᱮᱫᱚ ᱵᱟᱞᱮ ᱠᱤᱰᱱᱮᱯ ᱠᱟᱫᱮᱭᱟ, ᱟᱢ ᱟᱭᱳ ᱜᱮ᱾ ᱦᱟᱭ, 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 ᱱᱩᱭ ᱫᱚ ᱤᱧ ᱨᱮᱱ ᱠᱟᱱ ᱜᱮᱭᱟ᱾ ᱟᱞᱮ ᱚᱲᱟᱜ ᱨᱮ ᱠᱩᱲᱤ ᱜᱤᱫᱽᱨᱟᱹᱢ ᱱᱟᱡᱟᱨ ᱠᱚᱣᱟ, ᱢᱟᱨᱛᱮ ᱢᱟᱨᱛᱮ ᱦᱟᱹᱞᱩ ᱞᱟᱝ ᱴᱮᱱ ᱛᱟᱢᱟ᱾ ᱵᱟᱝ ᱢᱟᱨᱟᱝ ᱟᱭᱳ, ᱜᱟᱹᱞᱛᱤ ᱠᱤᱫᱟᱹᱧ ᱤᱧ ᱫᱚ, ᱤᱠᱟᱹ ᱠᱟᱹᱧ ᱢᱮ᱾ ᱵᱟᱹᱧ ᱤᱠᱟᱹ ᱠᱟᱢᱟ, ᱤᱧ ᱡᱟᱶᱟᱭ ᱴᱷᱮᱱ ᱞᱟᱹᱭ ᱠᱟᱢ ᱜᱮᱭᱟᱹ᱾ ᱵᱟᱝ ᱢᱟᱨᱟᱝ ᱟᱭᱳ, ᱤᱠᱟᱹ ᱠᱟᱹᱧ ᱢᱮ ᱤᱧ ᱫᱚ᱾ ᱤᱠᱟᱹ ᱠᱟᱹᱧ ᱢᱮ ᱢᱟᱨᱟᱝ ᱟᱭᱳ, ᱤᱠᱟᱹ ᱠᱟᱹᱧ ᱢᱮ ᱤᱧ ᱫᱚ᱾ ᱤᱠᱟᱹ ᱠᱟᱢ ᱜᱮᱭᱟᱹ, ᱚᱱᱟ ᱠᱷᱟᱹᱛᱤᱨ ᱛᱮ ᱢᱤᱫᱴᱮᱡ ᱠᱟᱢ ᱠᱟᱹᱢᱤ ᱦᱩᱭᱩᱜ ᱛᱟᱢᱟ᱾ ᱦᱮᱸ ᱢᱟᱨᱟᱝ ᱟᱭᱳ, ᱞᱟᱹᱭ ᱢᱮ ᱪᱮᱫ ᱠᱟᱢ ᱠᱟᱱᱟ? ᱟᱢ ᱨᱮᱱ ᱜᱟᱛᱮ ᱠᱚᱲᱟ ᱦᱚᱦᱚ ᱟᱠᱚ ᱢᱮ ᱟᱨ ᱤᱧ ᱠᱤᱰᱱᱮᱯᱤᱧ ᱯᱮ᱾ ᱟᱢ ᱫᱚ ᱪᱮᱫ ᱞᱟᱹᱜᱤᱫ ᱞᱮ ᱠᱤᱰᱱᱮᱯ ᱢᱮᱭᱟ ᱢᱟᱨᱟᱝ ᱟᱭᱳ? ᱪᱮᱫ ᱤᱧ ᱞᱟᱹᱭᱟᱢ ᱠᱟᱱᱟ ᱚᱱᱟ ᱠᱟᱹᱢᱤ ᱢᱮ᱾ ᱦᱮᱸ ᱢᱟ ᱟᱪᱪᱷᱟ ᱢᱟᱨᱟᱝ ᱟᱭᱳ, ᱚᱱᱟᱜᱤᱧ ᱠᱟᱹᱢᱤᱭᱮᱫᱟ᱾ ᱤᱧ ᱨᱮᱱ ᱵᱟᱵᱟ ᱦᱚᱲ ᱵᱟᱹᱲᱤᱡ ᱠᱟᱧᱪᱩᱥ ᱦᱮᱱᱟᱭᱟ, ᱞᱟᱠᱷᱚ ᱞᱟᱠᱷ ᱴᱟᱠᱟᱭ ᱠᱟᱹᱢᱤᱭᱟ ᱟᱨ 1 ᱴᱟᱠᱟ ᱵᱟᱭ ᱤᱢᱟᱹᱧᱟ᱾ ᱤᱧ ᱡᱟᱶᱟᱭ ᱯᱷᱳᱱᱟᱭ ᱯᱮ ᱟᱨ ᱞᱟᱹᱭᱟᱭ ᱯᱮ 5 ᱞᱟᱠᱷ ᱴᱟᱠᱟᱭ ᱟᱹᱜᱩᱭᱟ᱾ ᱟᱭᱳ, ᱟᱢ ᱫᱚ ᱱᱚᱝᱠᱟ ᱪᱮᱫᱟᱜ ᱮᱢ ᱠᱟᱹᱢᱤ ᱠᱮᱫᱟ? ᱯᱚᱭᱥᱟ ᱪᱟᱹᱦᱤ ᱠᱷᱟᱡ ᱟᱢ ᱨᱮᱱ ᱦᱚᱯᱚᱱ ᱰᱟᱝ ᱞᱮᱠᱟ ᱢᱮᱱᱟᱭᱟ, ᱩᱱᱤᱢ ᱠᱚᱭ ᱠᱮᱭᱟ᱾ ᱤᱧ ᱨᱮᱱ ᱦᱚᱯᱚᱱ ᱯᱚᱭᱥᱟ ᱠᱟᱹᱢᱤ ᱜᱮ ᱵᱟᱭ ᱠᱟᱹᱢᱤ, ᱠᱷᱟᱹᱞᱤ ᱵᱟᱯᱞᱟ ᱚᱲᱟᱜ ᱜᱮ ᱪᱟᱞᱟᱜᱼᱟᱭ᱾ ᱳᱦᱳ, ᱥᱟᱱᱟᱢ ᱯᱳᱞ ᱯᱮ ᱠᱷᱩᱞᱟᱹᱣ ᱠᱟᱹᱛᱤᱧ ᱠᱟᱱᱟ᱾